ᱠᱷᱩᱫ ᱮ ᱨᱩᱣᱟᱹ ᱛᱮ ᱟᱠ ᱵᱟᱠᱟᱣ ᱪᱟᱵᱟᱣ ᱠᱟᱱᱟ, ᱟᱫᱚ ᱩᱱᱤᱭᱟᱜ ᱜᱮᱢ ᱥᱮᱱ ᱟᱫᱟ᱾ ᱱᱚᱣᱟ ᱫᱚ ᱵᱟᱝ ᱠᱟᱱᱟ, ᱱᱚᱣᱟ ᱫᱚ ᱟᱹᱣᱲᱤᱭᱟᱜ ᱠᱟᱛᱷᱟ ᱠᱟᱱᱟ᱾ ᱡᱩᱫᱤ ᱛᱮᱦᱮᱧ ᱚᱱᱠᱟ ᱟᱫᱷᱤᱠᱛᱟᱨ ᱦᱚᱲ ᱟᱵᱚ ᱥᱚᱢᱟᱡᱽ ᱨᱮ ᱟᱸᱫᱷᱟ ᱯᱟᱹᱛᱭᱟᱹᱣ ᱡᱟᱫᱟ ᱚᱱᱠᱟ ᱨᱮᱠᱚ ᱱᱤᱛᱚᱜ ᱠᱚ ᱢᱮᱱᱟᱜ ᱠᱚᱣᱟ, ᱛᱚ ᱚᱱᱠᱟᱱ ᱦᱚᱲ ᱪᱮᱫ ᱢᱮᱛᱟ ᱠᱚᱣᱟ ᱡᱮ? ᱩᱱᱠᱩᱧ ᱢᱮᱛᱟ ᱠᱚᱣᱟ ᱡᱮ ᱱᱚᱣᱟ ᱫᱚ ᱟᱹᱣᱲᱤᱭᱟᱜ ᱠᱟᱛᱷᱟ ᱠᱟᱱᱟ, ᱱᱚᱣᱟ ᱠᱚᱫᱚ ᱵᱟᱵᱚᱱ ᱯᱟᱹᱛᱭᱟᱹᱣᱟ ᱡᱮ ᱰᱟᱹᱱ ᱢᱮᱱᱟᱜ ᱠᱚᱣᱟ ᱢᱮᱱᱛᱮ᱾ ᱟᱨ ᱢᱮᱱᱟᱜ ᱠᱚ ᱨᱮᱦᱚᱸ ᱩᱱᱠᱩ ᱫᱚ ᱛᱤᱥ ᱦᱚᱸ ᱵᱟᱹᱲᱤᱡ ᱫᱚ ᱵᱟᱠᱚ ᱪᱤᱠᱟᱹᱭᱟ᱾ ᱢᱤᱫᱴᱮᱡ ᱧᱩᱛᱩᱢ ᱢᱮᱱ ᱟᱠᱚ, ᱚᱠᱟᱴᱟᱜ ᱵᱚᱱ ᱧᱩᱛᱩᱢ ᱠᱟᱣᱫᱟ, ᱧᱩᱛᱩᱢ ᱢᱮᱱᱟᱜ ᱠᱷᱟᱡ ᱫᱚ ᱡᱟᱹᱱᱤᱡ ᱢᱮᱱᱟᱜ ᱜᱮᱭᱟ᱾ ᱱᱤᱛᱚᱜ ᱦᱟᱥᱟ ᱜᱮᱡᱮᱨ ᱞᱮᱱᱠᱷᱟᱱ ᱫᱚ ᱫᱷᱩᱲᱤ ᱵᱚᱱ ᱢᱮᱛᱟᱜ ᱠᱟᱱᱟ᱾ ᱟᱫᱚ ᱩᱱᱠᱩ ᱫᱚ ᱵᱟᱹᱲᱤᱡ ᱦᱚᱲ ᱫᱚ ᱵᱟᱠᱚ ᱦᱩᱭ ᱫᱟᱲᱮᱭᱟᱜᱼᱟ᱾ ᱩᱱᱤ ᱫᱚ ᱡᱚᱡᱚᱢ ᱠᱷᱟᱡ ᱫᱚ ᱰᱟᱭᱨᱮᱠᱴ ᱵᱟᱭ ᱡᱚᱢ ᱠᱮᱢᱟ, ᱧᱮᱞ ᱠᱮᱢᱟ ᱮᱠᱫᱚᱢ ᱥᱟᱹᱨᱤᱭᱟᱜ ᱦᱟᱹᱱᱤ ᱡᱚᱡᱚᱢ ᱠᱟᱱᱟᱭ, ᱩᱱᱤ ᱵᱚᱱ ᱢᱮᱛᱟᱭᱟ ᱰᱟᱹᱱ ᱠᱟᱱᱟᱭ ᱢᱮᱱᱛᱮ᱾ ᱰᱟᱹᱱ ᱫᱚ ᱟᱵᱚ ᱵᱚᱱ ᱦᱩᱭᱩᱜ ᱠᱟᱱᱟ, ᱥᱩᱠᱨᱤ ᱵᱚᱱ ᱠᱩᱴᱟᱹᱢ ᱜᱚᱡ ᱠᱟᱛᱮ ᱵᱚᱱ ᱡᱚᱢᱮᱫ ᱠᱚᱣᱟ᱾ ᱟᱵᱚ ᱫᱚ ᱟᱥᱚᱞᱤᱭᱟᱹ ᱰᱟᱹᱱ ᱠᱟᱱᱟ ᱵᱚᱱ᱾ ᱡᱟᱱᱵᱚᱨ ᱧᱮᱞ ᱠᱟᱛᱮ ᱦᱟᱹᱛᱤᱭᱟᱹᱭᱮᱫ ᱠᱚᱣᱟ ᱵᱚᱱ᱾ ᱟᱪᱪᱷᱟ, ᱜᱩᱨᱩ ᱵᱟᱵᱟ, ᱢᱤᱫᱴᱮᱡ ᱠᱟᱛᱷᱟᱧ ᱠᱩᱞᱤᱭᱮᱫ ᱢᱮᱭᱟ᱾ ᱡᱚ ᱵᱚᱞᱮ ᱱᱤᱛᱚᱜ ᱟᱵᱚ ᱥᱚᱢᱟᱡᱽ ᱨᱮᱜᱮ ᱡᱮᱛᱱᱟ ᱜᱩᱨᱩ ᱵᱟᱵᱟ, ᱩᱱᱠᱩ ᱠᱚ ᱞᱟᱹᱭ ᱠᱟᱱᱟ ᱠᱚ, ᱱᱩᱭ ᱠᱟᱱᱟᱭ ᱰᱟᱹᱱ, ᱦᱟᱹᱱᱤ ᱠᱟᱱᱟᱭ ᱰᱟᱹᱱ, ᱥᱮ ᱦᱟᱱᱟ ᱚᱲᱟᱜ ᱵᱟᱫ ᱠᱟᱱᱟᱭ ᱰᱟᱹᱱ, ᱱᱤᱭᱟᱹ ᱪᱮᱠᱟᱛᱮ ᱦᱩᱭᱩᱜ ᱠᱟᱱᱟ? ᱵᱚᱞᱮ ᱧᱮᱞ ᱢᱮ, ᱩᱱᱠᱩ ᱦᱚᱸ ᱡᱮ ᱱᱚᱣᱟ ᱫᱚ ᱞᱟᱹᱞᱟᱹᱭ ᱨᱮᱭᱟᱜ ᱫᱚ ᱵᱟᱝ ᱠᱟᱱ ᱛᱟᱠᱚᱣᱟ᱾ ᱟᱨ ᱩᱱᱤ ᱦᱚᱸ ᱚᱠᱟᱨᱮᱢ ᱪᱟᱞᱟᱜᱼᱟ, ᱚᱸᱰᱮ ᱜᱮ ᱞᱟᱹᱭ ᱢᱟ᱾ ᱩᱱᱤ ᱢᱮᱛᱟᱣᱟᱭᱮᱢ, "ᱫᱮᱞᱟ ᱥᱮ ᱤᱧ ᱚᱲᱟᱜ ᱨᱮ ᱠᱟᱹᱢᱤ ᱦᱚᱪᱚᱭ ᱛᱤᱧ ᱢᱮ", ᱚᱸᱰᱮ ᱫᱚ ᱵᱟᱭ ᱛᱮᱭᱟᱨᱚᱜᱼᱟ᱾ ᱩᱱᱠᱩ ᱦᱚᱸ ᱢᱤᱫᱴᱮᱡ ᱵᱤᱡᱽᱱᱮᱥ ᱞᱮᱠᱟ ᱠᱚ ᱦᱩᱭᱱᱟ᱾ ᱟᱨ ᱚᱸᱰᱮ ᱦᱚᱸ ᱠᱚᱢ ᱫᱚ ᱵᱟᱝ, ᱚᱸᱰᱮ ᱢᱮᱛᱟᱢᱟ, "ᱫᱮᱱ ᱤᱧ ᱱᱚᱣᱟᱧ ᱧᱟᱢ ᱠᱟᱛᱟᱢᱟ, ᱱᱚᱣᱟᱧ ᱩᱰᱩᱠᱮᱭᱟ, ᱯᱷᱟᱞᱱᱟᱧ ᱩᱰᱩᱠᱮᱭᱟ, ᱱᱤᱱᱟᱹᱜ ᱦᱟᱡᱟᱨ, 12,000, 20,000 ᱴᱟᱠᱟ ᱮᱢᱚᱜ ᱢᱮ, ᱟᱢ ᱱᱩᱭ ᱥᱟᱢᱱᱮᱭᱮᱭᱟ" ᱢᱮᱱᱛᱮ᱾ ᱟᱨ ᱢᱮᱛᱟᱣᱟᱭ ᱢᱮ, "ᱫᱮᱞᱟ ᱛᱚᱵᱮ ᱚᱲᱟᱜ ᱨᱮ ᱡᱩᱛ ᱠᱟᱹᱧ ᱢᱮ", ᱩᱱᱤ ᱟᱢᱟᱜ ᱚᱲᱟᱜ ᱨᱮ ᱵᱟᱭ ᱦᱤᱡᱩᱜᱼᱟ, "ᱵᱟᱝ, ᱤᱧ ᱚᱸᱰᱮ ᱠᱷᱚᱡ ᱜᱤᱧ ᱠᱟᱴᱟᱣᱟ᱾" ᱢᱟ ᱛᱚᱵᱮ ᱩᱱᱤ ᱫᱚ ᱪᱟᱸᱫᱚ ᱠᱷᱚᱡ ᱦᱚᱸ ᱞᱟᱹᱴᱩ ᱦᱚᱲᱮ ᱦᱩᱭᱱᱟ, ᱚᱸᱰᱮ ᱠᱷᱚᱡ ᱮ ᱠᱟᱴᱟᱣ ᱫᱟᱲᱮᱭᱟᱜ ᱠᱟᱱᱟ ᱢᱮᱱᱛᱮ᱾ ᱟᱨ ᱢᱤᱫ ᱵᱟᱨ ᱱᱤᱛᱚᱜ ᱤᱭᱟᱹ ᱱᱩᱠᱩ ᱜᱩᱨᱩ ᱢᱮᱱᱟᱜ ᱠᱚᱣᱟ, ᱠᱟᱹᱴ ᱠᱟᱹᱴᱤᱡ ᱦᱤᱥᱟᱹᱵ ᱛᱮ ᱪᱟᱞᱟᱜ ᱠᱟᱱᱟ, ᱠᱟᱹᱴ ᱠᱟᱹᱴᱤᱡ ᱚᱠᱟ ᱴᱷᱮᱡ ᱪᱮᱫ ᱪᱚ ᱢᱮᱱᱟᱜᱼᱟ, ᱚᱸᱰᱮ ᱠᱚ ᱧᱟᱢ ᱠᱟᱫᱟ᱾ ᱱᱤᱭᱟᱹ ᱥᱟᱹᱨᱤ ᱜᱮᱭᱟ ᱥᱮ ᱪᱮᱫ ᱠᱟᱱᱟ? ᱱᱚᱣᱟ ᱫᱚ ᱢᱤᱫ ᱫᱚ ᱥᱟᱹᱨᱤ ᱦᱚᱸ ᱥᱟᱹᱨᱤ ᱠᱟᱱ ᱜᱮᱭᱟ, ᱡᱮ ᱚᱱᱟ ᱫᱚ ᱪᱟᱞᱟᱜ ᱠᱟᱱ, ᱵᱚᱞᱮ ᱟᱵᱚ ᱫᱚᱵᱚᱱ ᱧᱮᱞᱮᱫ ᱠᱟᱱ ᱥᱟᱹᱨᱤᱭᱟᱜ ᱜᱮ, ᱚᱱᱟ ᱵᱚᱱ ᱥᱮᱸᱫᱽᱨᱟ ᱩᱰᱩᱠᱮᱫ ᱠᱟᱱ, ᱚᱱᱟ ᱫᱚ ᱥᱟᱹᱨᱤ ᱦᱚᱸ ᱦᱩᱭ ᱫᱟᱲᱮᱭᱟᱜᱼᱟ᱾ ᱪᱮᱫᱟᱜ ᱚᱱᱟ ᱫᱚ ᱩᱱᱤ ᱫᱚ ᱟᱡ ᱛᱮᱫᱚ ᱵᱟᱭ ᱤᱫᱤ ᱠᱟᱜᱼᱟ᱾ ᱟᱨ ᱚᱱᱟ ᱠᱚ ᱡᱟᱭᱜᱟ ᱡᱟᱭᱜᱟ ᱨᱮ ᱢᱤᱫ ᱦᱚᱸ ᱥᱟᱹᱨᱤᱭᱟᱜ ᱧᱮᱞ ᱫᱚᱧ ᱧᱮᱞ ᱠᱟᱜ ᱜᱮᱭᱟ ᱤᱧ ᱦᱚᱸ᱾ ᱯᱷᱟᱞᱠᱟ ᱯᱨᱚᱠᱷᱚᱸᱰ, ᱠᱟᱴᱤᱦᱟᱨ ᱰᱤᱥᱴᱤᱠ ᱜᱮ ᱯᱟᱲᱟᱜ ᱠᱟᱱᱟ, ᱢᱚᱦᱮᱥᱯᱩᱨ ᱟᱛᱳ ᱨᱮ ᱚᱱᱠᱟ ᱜᱮ ᱵᱟᱹᱲᱤᱡ ᱦᱩᱭ ᱢᱟᱪᱷᱟ ᱞᱮᱱᱟ ᱟᱛᱳ ᱨᱮ᱾ ᱢᱤᱫᱴᱮᱡ ᱰᱟᱹᱱ ᱢᱮᱱᱛᱮ ᱠᱚ ᱥᱟᱵ ᱞᱮᱫᱮᱭᱟ᱾ ᱩᱱᱤ ᱫᱚ ᱮᱱᱮᱡ ᱠᱚ ᱧᱟᱢ ᱞᱮᱫᱮᱭᱟ ᱫᱟᱨᱮ ᱨᱮ᱾ ᱩᱱᱤ ᱫᱚ ᱟᱡ ᱛᱮᱜᱮ ᱢᱮᱱ ᱠᱮᱫᱟ, "ᱥᱟᱹᱨᱤᱭᱟᱜ ᱱᱚᱣᱟ ᱠᱚ ᱱᱚᱣᱟ ᱜᱤᱧ ᱠᱟᱹᱢᱤ ᱠᱟᱜᱼᱟ, ᱱᱚᱣᱟ ᱫᱚ ᱟᱛᱳ ᱨᱮᱫᱚ ᱱᱚᱣᱟ ᱠᱚ ᱱᱚᱣᱟ ᱠᱚᱞᱮ ᱱᱚᱝᱠᱟ ᱟᱠᱟᱫ" ᱢᱮᱱᱛᱮ᱾ ᱟᱨ ᱢᱤᱫᱴᱮᱡ ᱜᱩᱨᱩ ᱠᱚ ᱟᱹᱜᱩ ᱠᱮᱫᱮᱭᱟ, ᱟᱫᱚ ᱩᱱᱤ ᱜᱮ ᱢᱮᱛᱟᱣᱟᱜ ᱠᱚᱣᱟ, "ᱴᱷᱤᱠ ᱜᱮᱭᱟ, ᱱᱚᱣᱟ ᱫᱚ ᱠᱟᱹᱢᱤ ᱯᱮ, ᱟᱨ ᱤᱧ ᱫᱚ ᱱᱚᱣᱟ ᱱᱚᱣᱟ ᱠᱚ ᱡᱟᱭᱜᱟ ᱨᱮ ᱱᱚᱣᱟ ᱢᱮᱱᱟᱜᱼᱟ", ᱢᱮᱱᱫᱟᱭ, "ᱰᱟᱺᱜᱩᱣᱟᱹ ᱠᱚᱲᱟ ᱟᱹᱜᱩᱭᱮ ᱯᱮ, ᱚᱸᱰᱮ ᱞᱚᱴᱟ ᱫᱟᱜ ᱮ ᱦᱟᱹᱨᱩᱵᱟ, ᱚᱸᱰᱮ ᱩᱰᱩᱠᱚᱜᱼᱟ᱾" ᱟᱨ ᱥᱟᱹᱨᱤᱭᱟᱜ ᱜᱮ ᱤᱧᱦᱚᱸ ᱢᱮᱫ ᱛᱮᱧ ᱧᱮᱞ ᱠᱮᱫᱟ, ᱚᱸᱰᱮ ᱪᱮᱫ ᱞᱮᱠᱟ ᱞᱚᱴᱟ ᱫᱟᱜ ᱠᱚ ᱦᱟᱹᱨᱩᱵ ᱠᱮᱫᱟ, ᱟᱨ ᱞᱚᱴᱟ ᱫᱟᱜ ᱠᱚ ᱢᱮᱛᱟ ᱫᱟ, "ᱮᱴᱟᱜ ᱠᱚ ᱚᱪᱚᱜ ᱯᱮ, ᱟᱪᱪᱷᱟ, ᱩᱱᱠᱤᱱ ᱠᱤᱱ ᱦᱟᱹᱨᱩᱵ ᱠᱟᱜ ᱠᱷᱟᱡ ᱫᱚ", ᱮᱴᱟᱜ ᱚᱪᱚᱜ ᱠᱮᱫᱟ, ᱚᱸᱰᱮ ᱡᱟᱝ ᱩᱰᱩᱠ ᱮᱱᱟ᱾ ᱟᱪᱪᱷᱟ, ᱛᱮᱦᱮᱧ ᱱᱚᱰᱮ, ᱟᱪᱪᱷᱟ, ᱴᱷᱤᱠ ᱜᱮᱭᱟ, ᱱᱚᱰᱮ ᱛᱮᱦᱮᱧ ᱠᱟᱨᱟᱢ ᱵᱤᱱᱛᱤ ᱦᱩᱭᱱᱟ, ᱢᱤᱫᱴᱮᱡ ᱥᱮᱨᱮᱧ ᱛᱟᱵᱚᱱ ᱢᱮ ᱡᱟᱦᱟᱸᱴᱟᱜ᱾ ᱟᱪᱪᱷᱟ, ᱢᱮᱱᱟᱠᱚ ᱴᱷᱟᱲ ᱫᱚ ᱟᱹᱰᱤ ᱡᱤᱞᱤᱧ ᱪᱟᱞᱟᱜᱼᱟ, ᱱᱟᱥᱮᱭᱟᱜ ᱥᱚᱨᱴ ᱨᱮ᱾ ᱟᱫᱚ ᱥᱚᱨᱴ ᱨᱮ ᱢᱤᱫᱴᱮᱡ ᱵᱷᱤᱱᱥᱟᱹᱨᱤᱧ ᱥᱮᱨᱮᱧᱟ᱾ ᱛᱟᱦᱟᱨᱤ ᱛᱟᱱᱟᱦᱟᱨ ᱱᱟᱱᱟᱨᱮ ᱛᱟᱨᱮ ᱛᱟᱨᱮ ᱱᱟᱨᱮ, ᱛᱟᱦᱟᱨᱮ ᱛᱟᱨ ᱱᱟᱦᱟᱨ ᱱᱟᱱᱟᱨᱮ ᱛᱟᱨᱮ ᱛᱟᱨ ᱱᱟᱱᱟᱨᱮ᱾ ᱛᱟᱦᱟᱨᱮ ᱛᱟᱱᱟᱦᱟᱨ ᱱᱟᱱᱟᱨᱮ ᱛᱟᱨᱮ ᱛᱟᱨ ᱱᱟᱨᱮ, ᱛᱟᱦᱟᱨᱮ ᱛᱟᱨ ᱱᱟᱦᱟᱨ ᱱᱟᱱᱟᱨᱮ ᱛᱟᱨᱮ ᱛᱟᱨ ᱱᱟᱱᱟᱨᱮ᱾ ᱠᱟᱭᱥᱮ ᱛᱩᱢᱤ ᱡᱟᱱᱚᱞ ᱥᱟᱠᱷᱤ ᱦᱚᱭᱚ ᱛᱤᱵᱤᱱ ᱥᱟᱹᱨᱤ ᱨᱟᱛᱮ, ᱠᱟᱭᱥᱮ ᱛᱩᱢᱤ ᱡᱟᱱᱚᱞ ᱥᱟᱠᱷᱤ ᱦᱚᱭᱚ ᱛᱤᱵᱤᱱ ᱥᱟᱹᱨᱤ ᱨᱟᱛᱮ, ᱠᱟᱭᱥᱮ ᱛᱩᱢᱤ ᱡᱟᱱᱚᱞ ᱥᱟᱠᱷᱤ ᱦᱚᱭᱚ ᱛᱤᱵᱮᱜᱞᱟ ᱵᱤᱦᱟᱱᱮ ᱵᱤᱦᱟᱱ᱾ ᱠᱩᱠᱩᱲᱟ ᱢᱟᱰᱟᱠᱤ ᱜᱮᱞᱟ ᱡᱟᱵᱚᱭᱚ ᱛᱤᱵᱤᱱ ᱥᱟᱹᱨᱤ ᱨᱟᱛᱮ, ᱠᱩᱠᱩᱲᱟ ᱢᱟᱰᱟᱠᱤ ᱜᱮᱞᱟ ᱡᱟᱵᱚᱭᱚ ᱛᱤᱵᱤᱱ ᱥᱟᱹᱨᱤ ᱨᱟᱛᱮ, ᱢᱟᱭᱩᱨᱟ ᱢᱟᱦᱩᱠᱤ ᱜᱮᱞᱟ ᱡᱟᱵᱚᱭᱚ ᱛᱤᱵᱮᱜᱞᱟ ᱵᱤᱦᱟᱱᱮ ᱵᱤᱦᱟᱱ᱾ ᱠᱩᱠᱩᱲᱟ ᱢᱟᱰᱟᱠᱤ ᱜᱮᱞᱟ ᱡᱟᱵᱚᱭᱚ ᱛᱤᱵᱤᱱ ᱥᱟᱹᱨᱤ ᱨᱟᱛᱮ, ᱠᱩᱠᱩᱲᱟ ᱢᱟᱰᱟᱠᱤ ᱜᱮᱞᱟ ᱡᱟᱵᱚᱭᱚ ᱛᱤᱵᱤᱱ ᱥᱟᱹᱨᱤ ᱨᱟᱛᱮ, ᱢᱟᱭᱩᱨᱟ ᱢᱟᱦᱩᱠᱤ ᱜᱮᱞᱟ ᱡᱟᱵᱚᱭᱚ ᱛᱤᱵᱮᱜᱞᱟ ᱵᱤᱦᱟᱱᱮ ᱵᱤᱦᱟᱱ᱾ ᱪᱮᱫ ᱢᱚᱛᱞᱚᱵ ᱦᱩᱭᱱᱟ ᱱᱚᱣᱟ ᱨᱮᱱᱟᱜ? ᱱᱚᱣᱟ ᱫᱚ ᱦᱩᱭᱱᱟ, ᱤᱧ ᱥᱤᱢ ᱨᱟᱜ ᱨᱮᱧ ᱢᱚᱰᱷᱟᱜ ᱠᱟᱱᱟ, ᱢᱚᱰᱷᱟᱜ ᱠᱟᱹᱱᱟᱹᱧ᱾ ᱠᱟᱨᱟᱢ ᱥᱮᱵᱟ ᱠᱚ ᱪᱟᱞᱟᱜ ᱠᱷᱟᱡ ᱫᱚ ᱩᱱᱠᱩ ᱫᱚ ᱥᱮᱛᱟᱜ ᱫᱚ ᱵᱟᱠᱚ ᱪᱟᱞᱟᱜᱼᱟ, ᱩᱱᱠᱩ ᱫᱚ ᱧᱤᱫᱟᱹ ᱨᱮᱜᱮ ᱠᱚ ᱦᱤᱡᱩᱜᱼᱟ᱾ ᱚᱱᱟᱛᱮ ᱚᱸᱰᱮ ᱠᱚ ᱢᱟᱞ ᱠᱚ ᱮᱢ ᱦᱚᱴᱚᱣᱟᱭᱟ᱾ ᱟᱫᱚ ᱩᱱᱤ ᱦᱚᱸᱭ ᱵᱟᱠᱷᱮᱲᱟᱭᱟᱭ, "ᱢᱟ, ᱤᱧ ᱫᱚᱧ ᱪᱟᱞᱟᱜ ᱠᱟᱱᱟ᱾" ᱟᱫᱚ ᱩᱱᱤ ᱦᱚᱸ ᱚᱸᱰᱮᱭ ᱥᱮᱨᱮᱧᱟᱭᱟ, ᱩᱱᱤ ᱦᱚᱸ, ᱱᱚᱣᱟ ᱦᱚᱸ ᱵᱤᱱᱥᱟᱹᱨ ᱠᱟᱱ ᱜᱮᱭᱟ᱾ ᱟᱫᱚ ᱚᱱᱟ ᱨᱮᱦᱚᱸ ᱚᱱᱠᱟ ᱠᱚ ᱥᱮᱨᱮᱧ ᱠᱟᱣᱫᱟ᱾ ᱭᱩᱴᱟᱛᱮ ᱭᱩᱴᱟᱛᱮ ᱛᱟᱦᱟᱨᱮ ᱛᱟᱱᱟᱦᱟᱨᱮ ᱱᱟᱱᱟᱨᱮ ᱛᱟᱦᱟᱨᱮ ᱛᱟᱨᱱᱟᱨᱮ, ᱛᱟᱦᱟᱨᱮ ᱛᱟᱨᱱᱟᱨᱮ ᱱᱟᱱᱟᱨᱮ ᱛᱟᱦᱟᱨᱮ ᱛᱟᱨᱱᱟᱨᱮ, ᱛᱟᱦᱟᱨᱮ ᱛᱟᱨᱱᱟᱨᱮ ᱱᱟᱱᱟᱨᱮ ᱛᱟᱦᱟᱨᱮ ᱛᱟᱨᱱᱟ ᱱᱟᱱᱟᱨᱮ᱾ ᱟᱫᱚᱭ ᱢᱮᱛᱟᱣᱟᱭᱟ, ᱭᱩᱴᱟᱛᱮ ᱭᱩᱴᱟᱛᱮ ᱵᱟᱱᱰᱟᱨᱮ ᱵᱟᱨᱫᱟ, ᱭᱩᱴᱟᱛᱮ ᱜᱷᱟᱥᱟ ᱯᱟᱱᱤ ᱠᱷᱟᱭᱞᱮ, ᱭᱩᱴᱟᱛᱮ ᱭᱩᱴᱟᱛᱮ ᱵᱟᱱᱰᱟᱨᱮ ᱵᱟᱨᱫᱟ, ᱭᱩᱴᱟᱛᱮ ᱜᱷᱟᱥᱟ ᱯᱟᱱᱤ ᱠᱷᱟᱭᱞᱮ, ᱛᱟᱦᱤᱨ ᱩᱯᱟᱨᱮ ᱥᱚᱱᱮᱨ ᱜᱤᱫᱽᱱᱤ ᱥᱟᱨᱮᱝᱜᱮ ᱵᱟᱞᱟ ᱢᱟᱰᱮᱨ ᱞᱤᱠᱟ᱾ ᱩᱱᱤ ᱫᱚ ᱦᱚᱦᱚ ᱵᱮᱨᱮᱫ ᱮ ᱠᱟᱱᱟᱭ, ᱢᱮᱱ ᱩᱥᱟᱹᱨᱟ ᱡᱚᱢ ᱢᱮ, ᱤᱧ ᱫᱚᱧ ᱪᱟᱞᱟᱜ ᱞᱟᱹᱜᱤᱫ, ᱵᱟᱠᱷᱟᱡ ᱟᱢ ᱧᱮᱞᱛᱮ ᱜᱤᱫᱤ ᱠᱩᱬᱤᱫ ᱜᱤᱛᱤᱡ ᱠᱟᱱ ᱧᱮᱞᱛᱮ ᱜᱤᱫᱤ ᱠᱩᱬᱤᱫ ᱠᱚ ᱢᱟᱸᱰᱨᱟᱜᱼᱟ, ᱵᱟᱠᱷᱟᱡ ᱜᱚᱡ ᱢᱮᱱᱛᱮ ᱟᱢ ᱫᱚᱠᱚ ᱡᱚᱢ ᱢᱮᱭᱟ ᱢᱮᱱᱛᱮ᱾